ᱡᱚᱦᱟᱨ ᱜᱮ ᱯᱷᱨᱮᱱᱰᱥ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱟᱨᱦᱚᱸ ᱤᱧᱤᱧ ᱱᱟᱯᱟᱭ ᱜᱮᱭᱟ᱾ ᱛᱚ ᱫᱮᱞᱟ ᱛᱮᱦᱮᱧ ᱢᱤᱫᱴᱟᱝ ᱟᱨᱦᱚᱸ ᱠᱟᱹᱴᱤᱡ ᱢᱟᱪᱷᱟ ᱵᱚᱠᱥ ᱢᱮᱱᱟᱜᱼᱟ ᱤᱧᱟᱹᱜ ᱛᱤ ᱨᱮᱯᱮ ᱧᱮᱞ ᱧᱟᱢ ᱫᱟᱲᱮᱭᱟᱜ ᱠᱟᱱᱟ᱾ ᱛᱚ ᱱᱚᱣᱟ ᱜᱮ ᱟᱱᱵᱚᱠᱥᱤᱝ ᱠᱟᱛᱮ ᱵᱚᱱ ᱧᱮᱞᱟ ᱱᱚᱣᱟ ᱨᱮ ᱪᱮᱫ ᱢᱮᱱᱟᱜᱼᱟ᱾ ᱛᱚᱵᱮ ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱞᱟᱹᱜᱤᱫ, ᱟᱨ ᱵᱷᱤᱰᱤᱭᱳ ᱨᱮ ᱮᱠᱫᱚᱢ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ, ᱪᱮᱫᱟᱜ ᱥᱮ ᱱᱚᱣᱟ ᱨᱮ ᱢᱤᱫ ᱵᱟᱨᱭᱟ ᱠᱟᱛᱷᱟ ᱟᱨ ᱚᱱᱞᱟᱭᱤᱱ ᱥᱚᱯᱤᱝ ᱵᱟᱵᱚᱫ ᱨᱮ ᱢᱤᱫ ᱵᱟᱨᱭᱟ ᱪᱮᱫ ᱪᱮᱫ ᱠᱚ ᱟᱵᱚ ᱵᱚᱱ ᱜᱟᱹᱞᱛᱤᱭᱮᱫᱟ ᱥᱮ ᱪᱮᱫ ᱪᱮᱫ ᱠᱚ ᱵᱟᱵᱚᱱ ᱫᱚᱦᱚᱭᱮᱫᱟ ᱫᱤᱥᱟᱹ, ᱚᱱᱟ ᱠᱚ ᱵᱟᱵᱚᱫ ᱨᱮᱦᱚᱸ ᱢᱤᱫ ᱵᱟᱨᱭᱟ ᱠᱟᱛᱷᱟ ᱠᱚᱧ ᱞᱟᱹᱭ ᱟᱯᱮᱭᱟ᱾ ᱚᱱᱟ ᱤᱭᱟᱹ ᱛᱮᱫᱚ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱟᱹᱜᱤᱫ᱾ ᱛᱚ ᱟᱯᱮ ᱯᱮ ᱧᱮᱞ ᱧᱟᱢ ᱮᱫᱟ ᱢᱤᱫᱴᱟᱝ ᱯᱷᱞᱤᱯᱠᱟᱨᱴ ᱥᱮᱫ ᱠᱷᱚᱱ ᱦᱮᱡ ᱟᱠᱟᱱ ᱢᱤᱫᱴᱟᱝ ᱯᱟᱨᱥᱮᱞ ᱢᱮᱱᱟᱜᱼᱟ᱾ ᱛᱚ ᱱᱚᱣᱟ ᱯᱟᱨᱥᱮᱞ ᱨᱮ ᱧᱮᱞᱟᱵᱚᱱ ᱪᱮᱫ ᱢᱮᱱᱟᱜᱼᱟ᱾ ᱛᱚ ᱱᱚᱣᱟ ᱯᱟᱨᱥᱮᱞ ᱫᱚ ᱤᱧ ᱨᱮᱱ ᱢᱤᱫᱴᱟᱝ ᱜᱟᱛᱮ ᱠᱚᱲᱟ ᱢᱮᱱᱟᱭᱟ, ᱩᱱᱤᱜᱮ ᱢᱮᱛᱟᱫᱤᱧ ᱛᱟᱦᱮᱱᱟ ᱚᱰᱟᱨ ᱞᱟᱹᱜᱤᱫ, ᱛᱚ ᱩᱱᱤ ᱞᱟᱹᱜᱤᱫ ᱤᱧ ᱚᱰᱟᱨ ᱟᱠᱟᱫᱟ ᱟᱨ ᱦᱮᱡ ᱥᱮᱴᱮᱨ ᱠᱟᱱᱟ ᱛᱮᱦᱮᱧ ᱤᱧ ᱴᱷᱮᱱ᱾ ᱛᱚ ᱫᱮᱞᱟ ᱵᱚᱱ ᱧᱮᱞ ᱜᱮ ᱟᱱᱵᱚᱠᱥᱤᱝ ᱠᱟᱛᱮ ᱩᱱᱤ ᱪᱮᱫ ᱮ ᱚᱰᱟᱨ ᱦᱚᱪᱚ ᱟᱠᱟᱫᱤᱧᱟ ᱟᱨ ᱪᱮᱫᱟᱜ ᱚᱰᱟᱨ ᱦᱚᱪᱚ ᱟᱠᱟᱫᱤᱧᱟ ᱟᱨ ᱱᱚᱣᱟ ᱨᱮ ᱪᱮᱫ ᱢᱮᱱᱟᱜᱼᱟ᱾ ᱛᱚ ᱱᱟᱥᱮᱭᱟᱜ ᱢᱟᱲᱟᱝ ᱨᱮ ᱧᱟᱢᱚᱜ ᱠᱟᱱᱟ ᱢᱤᱫᱴᱟᱝ ᱵᱤᱞ, ᱧᱮᱞ ᱫᱟᱲᱮᱭᱟᱜ ᱯᱮ, ᱱᱚᱣᱟ ᱢᱤᱫᱴᱟᱝ ᱵᱤᱞ ᱠᱟᱱᱟ᱾ ᱛᱚ ᱪᱚᱞᱚ ᱱᱚᱣᱟ ᱨᱮ ᱪᱮᱫ ᱚᱞ ᱠᱟᱱᱟ ᱧᱮᱞᱟᱵᱚᱱ, ᱵᱳᱭᱟ M1 microphone, ᱵᱳᱭᱟ ᱵᱟᱭ M1 microphone. ᱛᱚ ᱤᱭᱩᱴᱤᱭᱩᱵᱟᱨ ᱠᱚ ᱞᱟᱹᱜᱤᱫ ᱱᱚᱣᱟ ᱢᱤᱫᱴᱟᱝ ᱟᱹᱰᱤ ᱢᱚᱡᱽ ᱢᱟᱭᱠᱨᱳᱯᱷᱳᱱ ᱠᱟᱱᱟ᱾ ᱟᱨ ᱚᱠᱚᱭ ᱤᱧ ᱨᱮᱱ ᱜᱟᱛᱮ ᱠᱚᱲᱟ ᱠᱟᱱᱟᱭ, ᱩᱱᱤ ᱦᱚᱸ ᱢᱤᱫᱴᱟᱝ ᱤᱭᱩᱴᱤᱭᱩᱵᱽ ᱪᱮᱱᱮᱞ ᱮᱦᱚᱵ ᱮ ᱢᱮᱱ ᱠᱟᱫᱟ᱾ ᱛᱚ ᱚᱱᱟᱛᱮ ᱢᱮᱱ ᱠᱮᱫᱟ ᱡᱮ ᱤᱧ ᱢᱤᱫᱴᱟᱝ ᱢᱟᱭᱤᱠ ᱠᱤᱨᱤᱧᱟᱹᱧ ᱢᱮ᱾ ᱛᱚ ᱩᱱᱤ ᱞᱟᱹᱜᱤᱫ ᱢᱤᱫᱴᱟᱝ ᱢᱟᱭᱤᱠ ᱤᱧ ᱠᱤᱨᱤᱧ ᱠᱟᱫᱟ᱾ ᱛᱚ ᱚᱱᱟ ᱨᱮᱭᱟᱜ ᱯᱮᱠᱮᱴ ᱪᱮᱫ ᱞᱮᱠᱟ ᱦᱩᱭᱩᱜᱼᱟ ᱚᱱᱟ ᱵᱚᱱ ᱧᱮᱞ ᱞᱮᱜᱮ᱾ ᱛᱚ ᱚᱱᱟ ᱨᱮᱭᱟᱜ ᱯᱮᱠᱮᱴ ᱫᱚ ᱱᱚᱜᱼᱚᱭ ᱱᱚᱣᱟ ᱞᱮᱠᱟ ᱢᱮᱱᱟᱜᱼᱟ, ᱵᱳᱭᱟ ᱵᱟᱭ M1᱾ ᱛᱚ ᱱᱚᱣᱟ ᱢᱤᱫᱴᱟᱝ ᱵᱳᱭᱟ ᱨᱮᱭᱟᱜ ᱢᱟᱭᱤᱠ ᱠᱟᱱᱟ᱾ ᱛᱚ ᱱᱚᱣᱟ ᱨᱮᱭᱟᱜ ᱫᱟᱢ ᱟᱯᱮ ᱚᱱᱞᱟᱭᱤᱱ ᱥᱮᱱ ᱠᱟᱛᱮ ᱯᱮ ᱧᱮᱞ ᱫᱟᱲᱮᱭᱟᱜᱼᱟ, ᱯᱷᱞᱤᱯᱠᱟᱨᱴ ᱥᱮ ᱮᱢᱟᱡᱚᱱ ᱠᱚᱨᱮ 800-900 ᱟᱥᱯᱟᱥ ᱨᱮ ᱧᱟᱢᱚᱜ ᱠᱟᱱᱟ᱾ ᱛᱚ ᱱᱚᱣᱟ ᱨᱮ ᱪᱮᱫ ᱪᱮᱫ ᱠᱚ ᱯᱷᱮᱥᱤᱞᱤᱴᱤ ᱢᱮᱱᱟᱜᱼᱟ ᱚᱱᱟ ᱵᱚᱱ ᱧᱮᱞ ᱫᱟᱲᱮᱭᱟᱜᱼᱟ᱾ ᱛᱚ ᱞᱟᱦᱟ ᱚᱠᱟ ᱠᱟᱹᱴᱤᱡ ᱠᱟᱹᱴᱤᱡ ᱧᱟᱢᱚᱜ ᱠᱟᱱ ᱛᱟᱦᱮᱱᱟ ᱢᱟᱭᱠᱨᱳᱯᱷᱳᱱ ᱥᱮ ᱢᱟᱭᱤᱠ, ᱛᱚ ᱚᱱᱟ ᱠᱚ ᱢᱟᱭᱤᱠ ᱠᱷᱚᱱ ᱫᱚ ᱱᱚᱣᱟ ᱱᱟᱥᱮᱭᱟᱜ ᱛᱷᱚᱲᱟ ᱦᱮᱵᱤ ᱨᱮᱴ ᱨᱮᱭᱟᱜ ᱠᱟᱱᱟ᱾ ᱟᱨ ᱯᱟᱥᱮᱡ ᱱᱚᱣᱟ ᱨᱮ ᱢᱤᱫ ᱵᱟᱨᱭᱟ ᱚᱱᱠᱟᱱᱟᱜ ᱠᱟᱛᱷᱟ ᱢᱮᱱᱟᱜᱼᱟ ᱚᱠᱟᱴᱟᱜ ᱫᱚ ᱚᱱᱟ ᱠᱚ ᱢᱟᱭᱤᱠ ᱨᱮ ᱵᱟᱝ ᱧᱟᱢᱚᱜ ᱠᱟᱱᱟ᱾ ᱱᱚᱣᱟ ᱨᱮᱫᱚ ᱠᱮᱵᱚᱞ, ᱡᱚᱛᱚ ᱠᱷᱚᱱ ᱞᱟᱹᱴᱩ ᱠᱟᱛᱷᱟ ᱠᱟᱱᱟ ᱱᱚᱣᱟ ᱫᱚ, ᱚᱠᱟ ᱱᱚᱣᱟ ᱨᱮᱭᱟᱜ ᱠᱮᱵᱚᱞ ᱠᱟᱱᱟ᱾ ᱠᱮᱵᱚᱞ ᱯᱟᱥᱮᱡ ᱛᱷᱚᱲᱟ ᱡᱤᱞᱤᱧ ᱧᱚᱜ ᱜᱮᱭᱟ, ᱠᱟᱹᱴᱤᱡ ᱠᱟᱹᱴᱤᱡ ᱢᱟᱭᱠᱨᱳᱯᱷᱳᱱ ᱧᱟᱢᱚᱜ ᱠᱟᱱᱟ᱾ ᱛᱚ ᱚᱱᱟ ᱠᱟᱹᱴᱤᱡ ᱠᱟᱹᱴᱤᱡ ᱢᱟᱭᱤᱠ ᱧᱟᱢᱚᱜ ᱠᱟᱱᱟ, ᱚᱱᱟ ᱨᱮᱫᱚ ᱪᱮᱫ ᱪᱤᱠᱟᱹᱜ ᱠᱟᱱᱟ, ᱠᱟᱹᱴᱤᱡ ᱠᱟᱹᱴᱤᱡ ᱠᱮᱵᱚᱞ ᱛᱟᱦᱮᱱ ᱠᱟᱱᱟ᱾ ᱱᱚᱣᱟ ᱨᱮᱫᱚ ᱦᱩᱭ ᱫᱟᱲᱮᱭᱟᱜᱼᱟ ᱯᱟᱥᱮᱡ ᱞᱟᱹᱴᱩ ᱠᱮᱵᱚᱞ ᱛᱟᱦᱮᱱ ᱠᱟᱱᱟ᱾ ᱟᱨ ᱱᱚᱣᱟ ᱨᱮ ᱪᱮᱫ ᱢᱮᱱᱟᱜᱼᱟ, ᱚᱱᱟ ᱪᱮᱛᱟᱱ ᱨᱮ ᱚᱞ ᱴᱷᱤᱠ ᱠᱟᱫᱟ, "Clip on mic for smartphone or DSLR"᱾ ᱛᱚ DSLR camera ᱡᱟᱦᱟᱸᱭᱟᱜ ᱡᱩᱫᱤ ᱢᱮᱱᱟᱜ ᱠᱷᱟᱡ, ᱛᱚ DSLR ᱨᱮᱦᱚᱸ ᱱᱚᱣᱟ ᱪᱟᱞᱟᱜᱼᱟ ᱟᱨ ᱥᱢᱟᱨᱴᱯᱷᱳᱱ ᱨᱮᱦᱚᱸ ᱟᱹᱰᱤ ᱢᱚᱡᱽ ᱛᱮᱜᱮ ᱪᱟᱞᱟᱜᱼᱟ᱾ ᱡᱟᱦᱟᱸᱭ ᱜᱮ ᱤᱭᱩᱴᱤᱭᱩᱵᱟᱨ ᱯᱮ ᱧᱮᱞ ᱠᱚᱣᱟ, ᱞᱟᱹᱴᱩ ᱢᱟᱪᱷᱟ ᱤᱭᱩᱴᱤᱭᱩᱵᱟᱨ, ᱚᱠᱚᱭ ᱫᱚᱠᱚ ᱛᱷᱚᱲᱟ ᱢᱚᱡᱽ ᱢᱟᱪᱷᱟ ᱵᱷᱤᱰᱤᱭᱳ ᱠᱚ ᱵᱮᱱᱟᱣ ᱮᱫᱟ, ᱛᱚ ᱩᱱᱠᱩ ᱴᱷᱮᱱ ᱦᱚᱸ ᱱᱚᱣᱟ ᱢᱟᱭᱤᱠ ᱛᱟᱦᱮᱱ ᱠᱟᱱᱟ᱾ ᱥᱮ ᱡᱟᱦᱟᱸᱭ ᱠᱚ ᱢᱮᱱᱮᱫ ᱠᱟᱱ ᱠᱷᱟᱡ ᱠᱟᱹᱴᱤᱡ ᱪᱮᱱᱮᱞ ᱠᱟᱱ ᱨᱮᱦᱚᱸ ᱵᱷᱤᱰᱤᱭᱳ ᱟᱜᱟᱨ ᱵᱮᱱᱟᱣ ᱢᱮᱱᱮᱫ ᱠᱟᱱ ᱠᱷᱟᱡ ᱤᱭᱩᱴᱤᱭᱩᱵ ᱨᱮ, ᱛᱚ ᱱᱚᱝᱠᱟᱱᱟᱜ ᱢᱟᱭᱤᱠ ᱠᱚ ᱠᱤᱨᱤᱧ ᱮᱫᱟ᱾ ᱤᱧ ᱫᱚ ᱦᱟᱢᱮᱥᱟ ᱠᱟᱹᱴᱤᱡ ᱢᱟᱭᱤᱠ ᱛᱮᱜᱮ ᱤᱧ ᱨᱮᱠᱚᱨᱰ ᱵᱟᱲᱟᱭᱮᱫ ᱛᱟᱦᱮᱱᱟ ᱵᱷᱤᱰᱤᱭᱳ, ᱢᱮᱱᱠᱷᱟᱱ ᱛᱮᱦᱮᱧ ᱤᱧ ᱨᱮᱱ ᱚᱠᱚᱭ ᱢᱤᱫᱴᱟᱝ ᱜᱟᱛᱮ ᱠᱚᱲᱟ ᱢᱮᱱᱟᱭᱟ, ᱥᱮ ᱢᱮᱱ ᱫᱟᱲᱮᱭᱟᱜᱼᱟ ᱤᱧ ᱨᱮᱱ ᱚᱠᱚᱭ ᱡᱩᱱᱤᱭᱟᱨ ᱜᱟᱛᱮ ᱠᱚᱲᱟ ᱠᱟᱱᱟᱭ, ᱛᱚ ᱩᱱᱤ ᱱᱚᱣᱟ ᱢᱟᱭᱤᱠ ᱮ ᱢᱮᱱ ᱠᱮᱫ ᱛᱮ ᱵᱟᱱᱟ ᱦᱚᱲ ᱛᱮ ᱱᱚᱣᱟ ᱢᱟᱭᱤᱠ ᱞᱤᱧ ᱠᱤᱨᱤᱧ ᱠᱟᱫᱟ᱾ ᱛᱚ ᱱᱤᱛᱚᱜ ᱤᱧ ᱴᱷᱮᱱ ᱦᱚᱸ ᱱᱚᱣᱟ ᱢᱟᱭᱤᱠ ᱦᱮᱡ ᱮᱱᱟ, ᱱᱤᱛᱚᱜ ᱱᱚᱣᱟ ᱢᱟᱭᱤᱠ ᱛᱮᱜᱮ ᱵᱷᱤᱰᱤᱭᱳ ᱵᱮᱱᱟᱣ ᱨᱮᱭᱟᱜ ᱤᱧ ᱠᱩᱨᱩᱢᱩᱴᱩᱭᱟ᱾ ᱛᱚ ᱧᱮᱞᱟᱵᱚᱱ ᱵᱷᱤᱛᱨᱤ ᱨᱮ ᱪᱮᱫ ᱪᱮᱫ ᱠᱚ ᱢᱮᱱᱟᱜᱼᱟ, ᱱᱚᱣᱟ ᱨᱮᱭᱟᱜ ᱥᱯᱮᱥᱤᱯᱷᱤᱠᱮᱥᱚᱱ ᱟᱨ ᱪᱮᱫ ᱞᱮᱠᱟᱱ ᱠᱳᱣᱟᱞᱤᱴᱤ ᱠᱟᱱᱟ ᱱᱚᱣᱟ ᱨᱮᱭᱟᱜ᱾ ᱛᱚ ᱚᱱᱟ ᱞᱟᱹᱜᱤᱫ ᱫᱚ ᱯᱮᱠᱮᱴ ᱳᱯᱮᱱ ᱦᱩᱭᱩᱜᱼᱟ᱾ ᱱᱚᱣᱟ ᱨᱮᱭᱟᱜ ᱯᱮᱠᱮᱴ ᱵᱷᱤᱛᱨᱤ ᱨᱮ ᱪᱮᱫ ᱞᱮᱠᱟ ᱟᱨᱦᱚᱸ ᱢᱤᱫᱴᱟᱝ ᱯᱮᱠᱮᱴ ᱞᱮᱠᱟ ᱧᱮᱞ ᱧᱟᱢᱚᱜ ᱠᱟᱱᱟ᱾ ᱛᱚ ᱧᱮᱞ ᱞᱮᱜᱮ ᱵᱚᱱ ᱪᱮᱫ ᱪᱮᱫ ᱠᱚ ᱩᱰᱩᱠᱚᱜᱼᱟ ᱱᱚᱣᱟ ᱵᱷᱤᱛᱨᱤ ᱠᱷᱚᱱ᱾ ᱢᱤᱫᱴᱟᱝ ᱤᱭᱩᱡᱟᱨ ᱢᱮᱱᱩᱣᱟᱞ ᱢᱮᱱᱟᱜᱼᱟ, ᱱᱚᱣᱟ ᱨᱮ ᱯᱟᱲᱦᱟᱣ ᱯᱟᱲᱦᱟᱣ ᱠᱟᱛᱮ ᱢᱟᱭᱤᱠ ᱵᱚᱱ ᱪᱟᱹᱞᱩ ᱫᱟᱲᱮᱭᱟᱜᱼᱟ᱾ ᱛᱚ ᱱᱚᱣᱟ ᱫᱚ ᱥᱟᱭᱤᱰ ᱨᱤᱧ ᱫᱚᱦᱚᱭᱟ, ᱤᱧ ᱵᱟᱹᱧ ᱵᱩᱡᱷᱟᱹᱣ ᱮᱫᱟ, ᱚᱱᱟ ᱯᱟᱲᱦᱟᱣ ᱦᱩᱭᱩᱜᱼᱟ᱾ ᱤᱱᱟᱹ ᱠᱟᱛᱮ ᱱᱚᱣᱟ ᱵᱷᱤᱛᱨᱤ ᱨᱮ ᱢᱤᱫᱴᱟᱝ ᱟᱹᱰᱤ ᱢᱚᱡᱽ ᱟᱨᱦᱚᱸ ᱠᱮᱨᱤ ᱠᱮᱥ ᱢᱮᱱᱟᱜᱼᱟ, ᱵᱮᱜᱽ ᱢᱮᱱᱟᱜᱼᱟ, ᱟᱨ ᱯᱟᱥᱮᱡ ᱚᱱᱟ ᱵᱷᱤᱛᱨᱤ ᱨᱮᱜᱮ ᱢᱟᱭᱤᱠ ᱢᱮᱱᱟᱜᱼᱟ, ᱧᱮᱞᱟᱵᱚᱱ᱾ ᱛᱚ ᱱᱚᱣᱟ ᱦᱩᱭᱱᱟ ᱵᱳᱭᱟ ᱨᱮᱭᱟᱜ ᱢᱟᱭᱤᱠ᱾ ᱟᱨ ᱪᱮᱫ ᱪᱮᱫ ᱠᱚ ᱢᱮᱱᱟᱜᱼᱟ ᱧᱮᱞᱟᱵᱚᱱ᱾ ᱟᱹᱰᱤ ᱟᱹᱰᱤ ᱢᱚᱡᱽ ᱠᱳᱣᱟᱞᱤᱴᱤ ᱠᱟᱱᱟ, ᱧᱮᱞ ᱨᱮᱫᱚ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱡᱤᱞᱤᱧ ᱦᱚᱸ 20 ᱯᱷᱤᱴ ᱠᱮᱵᱮᱞ ᱛᱟᱦᱮᱱ ᱠᱟᱱᱟ ᱱᱚᱣᱟ ᱨᱮ᱾ ᱱᱚᱣᱟ ᱫᱚ ᱱᱚᱰᱮ ᱥᱩᱭᱤᱪ ᱠᱚ ᱮᱢ ᱟᱠᱟᱫᱼᱟ ᱠᱮᱢᱮᱨᱟ ᱨᱮᱭᱟᱜ, ᱭᱟᱱᱤ ᱠᱮᱢᱮᱨᱟ ᱟᱨ ᱥᱢᱟᱨᱴᱯᱷᱳᱱ, ᱭᱟᱱᱤ ᱥᱢᱟᱨᱴᱯᱷᱳᱱ ᱫᱚ ᱮᱠᱫᱚᱢ ᱞᱟᱛᱟᱨ ᱩᱛᱟᱹᱨ ᱥᱮᱫ ᱦᱩᱭᱩᱜ ᱡᱟᱹᱨᱩᱲᱟ ᱤᱧᱟᱹᱜ ᱢᱮᱱ ᱞᱮᱠᱟᱛᱮ, ᱞᱟᱛᱟᱨ ᱥᱮᱫ ᱠᱚᱜ ᱞᱮᱠᱟᱛᱮ, ᱟᱨ ᱪᱮᱛᱟᱱ ᱥᱮᱫ ᱫᱚ ᱠᱮᱢᱮᱨᱟ᱾ ᱛᱚ DSLR camera ᱟᱨ ᱥᱢᱟᱨᱴᱯᱷᱳᱱ ᱵᱟᱱᱟᱨ ᱨᱮ ᱠᱟᱹᱢᱤᱭᱟ᱾ ᱛᱚ ᱧᱮᱞ ᱫᱟᱲᱮᱭᱟᱜ ᱯᱮ, ᱟᱹᱰᱤ ᱢᱚᱡᱽ ᱵᱤᱞᱰ ᱠᱳᱣᱟᱞᱤᱴᱤ ᱟᱹᱰᱤ ᱢᱚᱡᱽ ᱜᱮᱭᱟ᱾ ᱛᱚ ᱱᱚᱣᱟ ᱥᱟᱭᱤᱰ ᱨᱮᱵᱚᱱ ᱫᱚᱦᱚᱭᱟ᱾ ᱟᱨ ᱪᱮᱫ ᱪᱮᱫ ᱠᱚ ᱢᱮᱱᱟᱜᱼᱟ ᱵᱚᱱ ᱧᱮᱞ ᱞᱟᱹᱜᱤᱫ ᱮᱴᱟᱜᱟᱜ᱾ ᱟᱨ ᱱᱚᱣᱟ ᱚᱠᱟ ᱠᱮᱨᱤ ᱠᱮᱥ ᱠᱟᱱᱟ, ᱱᱚᱣᱟ ᱦᱚᱸ ᱟᱹᱰᱤ ᱢᱚᱡᱽ ᱜᱮᱭᱟ, ᱟᱹᱰᱤ ᱠᱮᱴᱮᱡ ᱠᱳᱣᱟᱞᱤᱴᱤ ᱠᱟᱱᱟ᱾ ᱟᱨ ᱱᱚᱣᱟ ᱰᱮᱰ ᱯᱮᱠᱮᱴ ᱨᱮ ᱟᱨᱦᱚᱸ ᱪᱮᱫ ᱠᱚ ᱮᱢ ᱟᱠᱟᱫ, ᱚᱱᱟ ᱵᱚᱱ ᱧᱮᱞᱟ᱾ ᱛᱚ ᱢᱤᱫᱴᱟᱝ ᱯᱚᱯ ᱯᱷᱤᱞᱴᱟᱨ ᱞᱮᱠᱟᱱᱟᱜ ᱢᱮᱱᱟᱜᱼᱟ, ᱢᱟᱭᱤᱠ ᱪᱮᱛᱟᱱ ᱨᱮ ᱞᱟᱜᱟᱜᱼᱟ᱾ ᱟᱨ ᱫᱚᱥᱟᱨᱟᱜ ᱢᱮᱱᱟᱜᱼᱟ ᱢᱤᱫᱴᱟᱝ ᱠᱚᱞᱟᱨ ᱠᱞᱤᱯ, ᱢᱤᱫᱴᱟᱝ ᱵᱟᱴᱚᱱ ᱥᱮᱞ, ᱚᱠᱟᱴᱟᱜ ᱫᱚ DSLR ᱨᱮ ᱤᱭᱩᱡᱽ ᱞᱟᱹᱜᱤᱫ ᱠᱚ ᱞᱟᱜᱟᱣ ᱠᱟᱫᱟ᱾ ᱱᱚᱣᱟ ᱨᱮᱭᱟᱜ ᱢᱤᱫᱴᱟᱝ ᱠᱷᱟᱥᱤᱭᱟᱛ ᱠᱟᱱᱟ ᱡᱮ ᱵᱚᱭᱟ ᱵᱟᱭ M1 mic ᱡᱟᱦᱟᱸᱭ ᱠᱚ ᱤᱭᱩᱡᱮᱫ ᱩᱱᱠᱩ ᱠᱚ ᱵᱟᱲᱟᱭᱟ, ᱟᱨ ᱡᱟᱦᱟᱸᱭ ᱵᱟᱯᱮ ᱤᱭᱩᱡᱮᱫ ᱠᱟᱱ ᱠᱷᱟᱡ ᱟᱨ ᱤᱭᱩᱴᱤᱭᱩᱵᱽ ᱨᱮ ᱪᱮᱱᱮᱞ ᱡᱩᱫᱤ ᱢᱮᱱᱟᱜ ᱛᱟᱯᱮ ᱠᱷᱟᱱ ᱞᱟᱹᱭ ᱯᱮᱭᱟ, ᱱᱚᱣᱟ ᱵᱮᱴᱨᱤ ᱫᱚ ᱱᱚᱰᱮ ᱞᱟᱜᱟᱜᱼᱟ, ᱱᱚᱰᱮ ᱨᱟᱲᱟ ᱠᱟᱛᱮ ᱞᱟᱜᱟᱣ ᱦᱩᱭᱩᱜ ᱠᱟᱱᱟ᱾ ᱛᱚ ᱱᱚᱣᱟ ᱫᱚ DSLR camera ᱞᱟᱹᱜᱤᱫ ᱠᱟᱱᱟ, DSLR camera ᱨᱮᱜᱮ ᱱᱚᱣᱟ ᱫᱚ ᱤᱭᱩᱡᱽ ᱦᱩᱭᱩᱜᱼᱟ, ᱥᱢᱟᱨᱴ ᱯᱷᱳᱱ ᱞᱟᱹᱜᱤᱫ ᱫᱚ ᱱᱚᱣᱟ ᱡᱟᱹᱨᱩᱲ ᱵᱟᱹᱱᱩᱜᱼᱟ᱾ ᱛᱚ ᱮᱱᱦᱚᱸ ᱞᱟᱜᱟᱣ ᱠᱟᱛᱮ ᱡᱟᱦᱟᱸᱭ ᱠᱚ ᱫᱚᱦᱚᱭᱮᱫᱟ, ᱤᱧ ᱦᱚᱸ ᱞᱟᱜᱟᱣ ᱠᱟᱛᱮᱧ ᱫᱚᱦᱚᱭᱟ ᱱᱟᱦᱟᱜ᱾ ᱛᱚ ᱱᱤᱛ ᱫᱚ ᱥᱟᱭᱤᱰ ᱨᱮᱧ ᱫᱚᱦᱚ ᱦᱟᱛᱟᱲ ᱠᱟᱜᱼᱟ᱾ ᱟᱨ ᱢᱤᱫᱴᱟᱝ ᱢᱮᱱᱟᱜᱼᱟ, ᱱᱚᱝᱠᱟᱱᱟᱜ ᱢᱤᱫᱴᱟᱝ ᱯᱤᱱ ᱠᱚ ᱮᱢ ᱠᱟᱱᱟ, ᱚᱠᱟᱴᱟᱜ ᱫᱚ DSLR camera ᱨᱮ ᱤᱭᱩᱡᱽ ᱦᱩᱭᱩᱜ ᱠᱟᱱᱟ᱾ ᱛᱚ ᱡᱩᱫᱤ ᱡᱟᱦᱟᱸ ᱛᱤᱥ ᱨᱮ ᱤᱧ ᱴᱷᱮᱱ DSLR camera ᱦᱮᱡ ᱞᱮᱱᱠᱷᱟᱱ ᱱᱟᱦᱟᱜ, ᱟᱯᱮ ᱠᱚᱣᱟᱜ ᱫᱟᱭᱟ ᱛᱮ ᱥᱮ ᱟᱯᱮ ᱠᱚᱣᱟᱜ ᱫᱩᱞᱟᱹᱲ ᱛᱮ ᱡᱩᱫᱤ ᱪᱮᱱᱮᱞ ᱞᱟᱹᱴᱩ ᱞᱮᱱ ᱛᱤᱧ ᱠᱷᱟᱱ, ᱛᱚ ᱱᱚᱣᱟᱧ ᱤᱭᱩᱡᱟ ᱱᱟᱦᱟᱜ᱾ ᱚᱱᱟ ᱤᱭᱟᱹᱛᱮ ᱱᱚᱣᱟ ᱦᱚᱸ ᱱᱤᱛ ᱫᱚ ᱤᱧ ᱞᱟᱹᱜᱤᱫ ᱡᱟᱦᱟᱱ ᱠᱟᱹᱢᱤ ᱞᱟᱹᱜᱤᱫ ᱫᱚ ᱵᱟᱝ ᱠᱟᱱᱟ, ᱢᱮᱱᱠᱷᱟᱱ ᱟᱹᱰᱤ ᱢᱟᱨᱟᱝ ᱠᱟᱹᱢᱤ ᱨᱮᱭᱟᱜ ᱠᱟᱱᱟ ᱱᱚᱣᱟ DSLR camera ᱞᱟᱹᱜᱤᱫ᱾ ᱛᱚ ᱱᱚᱣᱟ ᱦᱚᱸ ᱥᱟᱭᱤᱰ ᱨᱮᱧ ᱫᱚᱦᱚ ᱠᱟᱜᱼᱟ᱾ ᱛᱚ ᱵᱚᱭᱦᱟ ᱠᱚ, ᱮᱦᱚᱵ ᱨᱤᱧ ᱢᱮᱱ ᱞᱮᱫᱟ ᱡᱮ ᱚᱠᱟ ᱚᱱᱞᱟᱭᱤᱱ ᱥᱚᱯᱤᱝ ᱠᱟᱱᱟ, ᱚᱱᱟᱨᱮ ᱪᱮᱫ ᱪᱮᱫ ᱠᱚ ᱟᱵᱚ ᱵᱚᱱ ᱢᱤᱥᱴᱮᱠ ᱮᱫᱟ᱾ ᱢᱟᱲᱟᱝ ᱨᱮᱫᱚ ᱟᱵᱚ ᱵᱟᱵᱚᱱ ᱧᱮᱞ ᱮᱫᱟ, ᱡᱟᱦᱟᱸᱴᱟᱜ ᱯᱨᱚᱰᱟᱠᱴ ᱵᱚᱱ ᱥᱟᱨᱪ ᱮᱫᱟ ᱚᱱᱞᱟᱭᱤᱱ ᱥᱚᱯᱤᱝ ᱮᱯᱞᱤᱠᱮᱥᱚᱱ ᱨᱮ, ᱤᱱᱟᱹ ᱠᱟᱛᱮ ᱪᱮᱫ ᱵᱚᱱ ᱪᱤᱠᱟᱹᱭᱮᱫᱟ? ᱟᱵᱚ ᱫᱚ ᱚᱱᱟ ᱰᱟᱭᱨᱮᱠᱴ ᱧᱮᱞ ᱠᱩᱥᱤ ᱠᱟᱛᱮ ᱠᱤᱨᱤᱧ ᱵᱚᱱ ᱢᱮᱱ ᱮᱫᱟ᱾ ᱢᱮᱱᱠᱷᱟᱱ ᱤᱧ ᱱᱮᱦᱚᱨ ᱟᱯᱮᱭᱟ, ᱡᱟᱦᱟᱸᱴᱟᱜ ᱜᱮᱯᱮ ᱠᱤᱨᱤᱧᱟ, ᱛᱚ ᱚᱱᱟᱨᱮ ᱠᱚᱢ ᱥᱮ ᱠᱚᱢ ᱨᱮᱴᱤᱝ ᱫᱚ ᱧᱮᱞ ᱛᱟᱵᱚᱱ ᱯᱮ, ᱨᱮᱴᱤᱝ ᱧᱮᱞ ᱛᱟᱵᱚᱱ ᱯᱮ, ᱚᱱᱟᱨᱮ ᱛᱤᱱᱟᱹᱜ ᱨᱮᱴᱤᱝ ᱠᱟᱱᱟ, ᱚᱱᱟ ᱨᱮᱴᱤᱝ ᱚᱱᱩᱥᱟᱨ ᱛᱮᱜᱮ ᱠᱤᱨᱤᱧ ᱛᱟᱵᱚᱱ ᱯᱮ, ᱴᱷᱤᱠ ᱜᱮᱭᱟ? ᱛᱚ ᱚᱱᱟ ᱫᱚ ᱪᱮᱫ ᱪᱤᱠᱟᱹᱜ ᱠᱟᱱᱟ, ᱚᱠᱟ ᱨᱮᱴᱤᱝ ᱛᱟᱦᱮᱱ ᱠᱟᱱᱟ, ᱚᱱᱟ ᱨᱮᱴᱤᱝ ᱨᱮᱜᱮ ᱯᱨᱚᱰᱟᱠᱴ ᱨᱮᱭᱟᱜ ᱠᱳᱣᱟᱞᱤᱴᱤ ᱥᱮ ᱥᱟᱫᱷᱟᱨᱚᱱ ᱠᱟᱛᱷᱟ ᱨᱮ ᱢᱮᱱ ᱫᱟᱲᱮ ᱠᱮᱭᱟ, ᱡᱟᱦᱟᱸᱭ ᱡᱩᱫᱤ ᱟᱢ ᱵᱟᱡᱟᱨ ᱠᱷᱚᱱ ᱡᱟᱦᱟᱱᱟᱜ ᱯᱨᱚᱰᱟᱠᱴ ᱮᱢ ᱠᱤᱨᱤᱧᱮᱫ ᱠᱟᱱ ᱠᱷᱟᱡ, ᱛᱚ ᱢᱟᱲᱟᱝ ᱨᱮ ᱪᱮᱫ ᱵᱚᱱ ᱪᱤᱠᱟᱹᱭᱮᱫᱟ? ᱟᱵᱚ ᱫᱚ ᱫᱚᱠᱟᱱᱫᱟᱨ ᱵᱚᱱ ᱧᱮᱞᱮ ᱠᱟᱱᱟ, ᱩᱱᱤ ᱚᱠᱚᱭ ᱫᱚᱠᱟᱱ ᱠᱟᱱᱟ, ᱥᱚᱯᱠᱤᱯᱟᱨ ᱪᱮᱫ ᱞᱮᱠᱟᱱᱟ, ᱩᱱᱤᱭᱟᱜ ᱵᱮᱵᱚᱦᱟᱨ ᱢᱚᱡᱽ ᱛᱟᱭᱟ ᱥᱮ ᱵᱟᱝ, ᱩᱱᱤ ᱪᱮᱫ ᱞᱮᱠᱟᱱ ᱯᱨᱚᱰᱟᱠᱴ ᱮ ᱮᱢᱚᱜ ᱠᱟᱱᱟ, ᱚᱱᱟ ᱠᱚᱵᱚᱱ ᱧᱮᱞ ᱮᱫᱟ᱾ ᱛᱚ ᱚᱱᱠᱟ ᱞᱮᱠᱟᱜᱮ ᱚᱱᱞᱟᱭᱤᱱ ᱥᱚᱯᱤᱝ ᱨᱮᱫᱚ ᱡᱟᱦᱟᱸᱭ ᱥᱮᱞᱟᱨᱟᱜ ᱨᱮᱴᱤᱝ ᱛᱮᱜᱮᱢ ᱵᱩᱡᱷᱟᱹᱣᱟ ᱩᱱᱤ ᱥᱮᱞᱟᱨ ᱪᱮᱫ ᱞᱮᱠᱟᱱᱟ ᱟᱨ ᱩᱱᱤᱭᱟᱜ ᱯᱨᱚᱰᱟᱠᱴ ᱪᱮᱫ ᱞᱮᱠᱟ ᱵᱟᱡᱟᱨ ᱨᱮ ᱟᱹᱠᱷᱨᱤᱧᱚᱜ ᱠᱟᱱᱟ᱾ ᱛᱚ ᱱᱤᱭᱟᱹ ᱠᱚ ᱠᱟᱛᱷᱟ ᱯᱮ ᱫᱷᱮᱭᱟᱱ ᱫᱚᱦᱚᱭ ᱛᱟᱵᱚᱱᱟ᱾ ᱟᱨ ᱚᱠᱟᱧ ᱢᱮᱱ ᱞᱮᱫ DSLR ᱨᱮ ᱤᱭᱩᱡᱽ ᱞᱟᱹᱜᱤᱫ ᱱᱚᱣᱟ ᱵᱮᱴᱨᱤ ᱞᱟᱜᱟᱜ ᱠᱟᱱᱟ, ᱵᱮᱴᱨᱤ ᱨᱮᱭᱟᱜ ᱱᱚᱰᱮ ᱥᱚᱠᱮᱴ ᱠᱚ ᱮᱢ ᱠᱟᱫᱟ, ᱛᱚ ᱱᱚᱰᱮ ᱯᱮ ᱞᱟᱜᱟᱣ ᱫᱟᱲᱮᱭᱟᱜᱼᱟ᱾ ᱤᱧ ᱞᱟᱜᱟᱣ ᱠᱟᱛᱮᱧ ᱫᱚᱦᱚ ᱠᱟᱫᱟ, ᱴᱷᱤᱠ ᱜᱮᱭᱟ᱾ ᱱᱚᱣᱟ ᱵᱮᱴᱨᱤ ᱫᱚ ᱱᱚᱰᱮ ᱜᱮ ᱛᱟᱦᱮᱱᱟ᱾ ᱮᱭᱥᱮ ᱢᱟ ᱤᱧ ᱴᱷᱮᱱ DSLR ᱢᱟ ᱵᱟᱹᱱᱩᱜ ᱤᱭᱟᱹ ᱛᱮᱫᱚ ᱱᱚᱣᱟ ᱯᱟᱥᱮᱡ ᱤᱧᱟᱹᱜ ᱤᱭᱩᱡᱽ ᱞᱟᱹᱜᱤᱫ ᱫᱚ ᱵᱟᱝ ᱠᱟᱱᱟ, ᱮᱱᱦᱚᱸ ᱞᱟᱜᱟᱣ ᱠᱟᱛᱮᱧ ᱫᱚᱦᱚ ᱠᱟᱫᱟ᱾ ᱛᱚ ᱥᱚᱨᱤ ᱯᱷᱨᱮᱱᱰ, ᱢᱩᱪᱟᱹᱫ ᱨᱤᱧ ᱢᱮᱱ ᱠᱮᱭᱟ ᱡᱮ ᱛᱷᱚᱲᱟ ᱜᱟᱱ ᱵᱷᱤᱰᱤᱭᱳ ᱨᱮᱭᱟᱜ ᱠᱳᱣᱟᱞᱤᱴᱤ ᱯᱟᱥᱮᱡ ᱠᱚᱢ ᱧᱚᱜ ᱜᱮᱭᱟ, ᱟᱨ ᱤᱧ ᱴᱷᱮᱱ ᱱᱤᱛᱚᱜ ᱞᱟᱭᱤᱴ ᱨᱮᱭᱟᱜ ᱯᱷᱮᱥᱤᱞᱤᱴᱤ ᱵᱟᱹᱱᱩᱜᱼᱟ, ᱤᱱᱵᱷᱟᱨᱴᱟᱨ ᱵᱟᱹᱱᱩᱜ ᱛᱮ᱾ ᱞᱟᱭᱤᱴ ᱛᱟᱦᱮᱸ ᱠᱟᱱ ᱜᱷᱟᱹᱲᱤᱡ ᱜᱮ ᱤᱧ ᱵᱷᱤᱰᱤᱭᱳᱧ ᱵᱮᱱᱟᱣ ᱵᱟᱲᱟᱭᱟ, ᱢᱮᱱᱠᱷᱟᱱ ᱛᱮᱦᱮᱧ ᱞᱟᱭᱤᱴ ᱵᱟᱹᱱᱩᱜᱼᱟ, ᱛᱚ ᱠᱮᱢᱮᱨᱟ ᱨᱮᱭᱟᱜ ᱞᱟᱭᱤᱴ ᱛᱮᱜᱮ ᱱᱤᱛᱚᱜ ᱵᱷᱤᱰᱤᱭᱳᱧ ᱵᱮᱱᱟᱣ ᱮᱫᱟ᱾ ᱛᱚ ᱱᱚᱣᱟ ᱯᱨᱚᱰᱟᱠᱴ ᱡᱩᱫᱤ ᱡᱟᱦᱟᱸᱭ ᱯᱮ ᱠᱤᱨᱤᱧ ᱯᱮ ᱢᱮᱱᱮᱫ ᱠᱟᱱ ᱠᱷᱟᱱ, ᱱᱚᱣᱟ ᱨᱮᱭᱟᱜ ᱞᱤᱝᱠ ᱱᱟᱦᱟᱜ ᱤᱧ ᱰᱤᱥᱠᱨᱤᱯᱥᱚᱱ ᱨᱮᱧ ᱫᱚᱦᱚ ᱠᱟᱜᱼᱟ, ᱟᱯᱮ ᱯᱮ ᱠᱤᱨᱤᱧ ᱫᱟᱲᱮᱭᱟᱜᱼᱟ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱦᱟᱹᱵᱤᱡ ᱜᱮ᱾